ᱟᱹᱰᱤ ᱠᱟᱭᱫᱟ ᱠᱚ᱾ ᱦᱟᱭ ᱜᱟᱛᱮ ᱠᱚ, ᱟᱨ ᱪᱮᱫ ᱞᱮᱠᱟ ᱢᱮᱱᱟᱜ ᱵᱚᱱᱟ? ᱟᱥᱟᱞᱤᱧ ᱥᱟᱱᱟᱢ ᱜᱟᱛᱮ ᱠᱚ ᱱᱟᱭ ᱱᱟᱯᱟᱭ ᱨᱮ ᱢᱮᱱᱟᱜ ᱵᱚᱱᱟ, ᱟᱨ ᱤᱧ ᱦᱚᱸ ᱟᱹᱰᱤ ᱵᱮᱥ, ᱟᱹᱰᱤ ᱡᱷᱟᱠᱟᱥ, ᱟᱹᱰᱤ ᱵᱤᱱᱫᱟᱥ ᱢᱤᱱᱟᱹᱧᱟ᱾ ᱛᱮᱦᱮᱧ ᱫᱚ ᱦᱩᱭᱩᱜ ᱠᱟᱱᱟ ᱢᱟᱜᱽ ᱵᱚᱸᱜᱟ 6 ᱟᱹᱢᱤ ᱵᱟᱞᱮ ᱢᱟᱦᱟ ᱟᱨ ᱵᱟᱝ 4 ᱯᱷᱮᱵᱽᱨᱩᱣᱟᱨᱤ ᱢᱚᱝᱜᱚᱞᱵᱟᱨ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱵᱟᱲᱟᱭ ᱜᱮᱭᱟ ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱛᱟᱹᱠᱤᱱᱟᱜ ᱡᱟᱱᱟᱢ ᱢᱟᱦᱟ᱾ ᱟᱨ ᱛᱮᱦᱮᱧ ᱫᱚ ᱱᱟᱜ ᱥᱮᱴᱮᱨ ᱦᱩᱭ ᱠᱟᱱᱟ ᱯᱷᱩᱞᱵᱟᱲᱤ ᱟᱹᱛᱩ᱾ ᱱᱚᱰᱮ ᱟᱹᱰᱤ ᱢᱟᱨᱟᱝ ᱠᱟᱹᱢᱤ ᱦᱚᱨᱟ ᱢᱮᱱᱟᱜ ᱛᱟᱵᱚᱱᱟ᱾ ᱱᱚᱣᱟ ᱵᱷᱤᱰᱤᱭᱳ ᱥᱟᱞᱟᱜ ᱥᱟᱱᱟᱢ ᱠᱚ ᱡᱚᱲᱟᱣ ᱛᱟᱦᱮᱱ ᱛᱟᱵᱚᱱ ᱯᱮ᱾ ᱟᱨ ᱛᱮᱦᱮᱧᱟᱜ ᱠᱟᱹᱢᱤ ᱦᱚᱨᱟ ᱪᱮᱫ ᱠᱟᱱᱟ, ᱡᱷᱚᱛᱚᱣᱟᱜ ᱵᱚ ᱵᱟᱲᱟᱭ ᱫᱟᱲᱮᱭᱟᱜᱼᱟ᱾ ᱟᱞᱮ ᱫᱚ ᱱᱟᱦᱟᱜ ᱢᱟᱢᱟᱣᱟᱜ ᱜᱟᱹᱰᱤ ᱛᱮᱞᱮ ᱦᱮᱡ ᱮᱱᱟ, ᱢᱮᱱᱫᱚ ᱢᱚᱦᱮᱥᱣᱚᱨ ᱥᱚᱨᱮᱱ, ᱡᱟᱦᱟᱸᱭ ᱵᱚ ᱵᱟᱲᱟᱭᱟ ᱥᱟᱶᱛᱟ ᱤᱯᱤᱞ, ᱩᱱᱠᱤᱱᱟᱜ ᱜᱟᱹᱰᱤ ᱛᱮᱞᱮ ᱥᱮᱴᱮᱨ ᱟᱠᱟᱱᱟ᱾ ᱟᱨ ᱟᱪᱮᱫᱤᱭᱟᱹ ᱠᱚᱫᱚ ᱱᱚᱣᱟ ᱵᱷᱤᱛᱤᱨ ᱥᱮᱱ ᱠᱚ ᱵᱚᱞᱚ ᱟᱠᱟᱱᱟ᱾ ᱟᱨ ᱛᱮᱦᱮᱧᱟᱜ ᱠᱟᱹᱢᱤ ᱦᱚᱨᱟ ᱨᱮᱱᱟᱜ ᱪᱮᱫ ᱠᱚ, ᱥᱟᱱᱟᱢ ᱠᱚ ᱵᱟᱲᱟᱭ ᱫᱟᱲᱮᱭᱟᱜᱼᱟ ᱱᱚᱣᱟ ᱵᱷᱤᱰᱤᱭᱳ᱾ ᱱᱤᱛᱚᱜ ᱡᱟᱦᱟᱸ ᱜᱮ ᱯᱮᱲᱟ ᱠᱚ ᱥᱮᱴᱮᱨ ᱟᱠᱟᱱᱟ, ᱩᱱᱠᱩ ᱱᱤᱛᱚᱜ ᱦᱟᱸᱜ ᱫᱟᱨᱟᱢ ᱫᱟᱜ ᱟᱹᱜᱩ ᱞᱟᱹᱜᱤᱫ, ᱚᱱᱟᱛᱮ ᱱᱚᱜᱼᱚᱭ ᱦᱟᱸᱜ ᱪᱟᱞᱟᱣ ᱦᱩᱭᱩᱜ ᱠᱟᱱᱟ᱾ ᱟᱨ ᱱᱤᱛᱚᱜ ᱯᱮᱲᱟ ᱠᱚ ᱵᱟᱦᱟ ᱛᱩᱯᱩᱱᱟᱜ ᱛᱮ ᱥᱟᱹᱜᱩᱱ ᱥᱟᱶᱛᱮ ᱡᱟᱸᱜᱟ ᱟᱹᱨᱩᱵ ᱦᱩᱭᱩᱜ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱯᱮᱲᱟ ᱞᱮᱠᱟᱛᱮ ᱠᱚ ᱦᱮᱡ ᱥᱮᱴᱮᱨ ᱟᱠᱟᱱᱟ ᱟᱵᱚ ᱠᱚ ᱴᱷᱟᱶ ᱛᱮ ᱱᱚᱣᱟ ᱪᱤᱨ ᱦᱤᱯᱤᱲ ᱠᱟᱹᱢᱤ ᱦᱚᱨᱟ ᱨᱮ᱾ ᱱᱚᱣᱟ ᱪᱤᱨ ᱦᱤᱯᱤᱲ ᱠᱟᱹᱢᱤ ᱦᱚᱨᱟ ᱞᱟᱦᱟ ᱨᱮᱠᱚ ᱦᱮᱡ ᱟᱠᱟᱱᱟ ᱯᱮᱲᱟ ᱞᱮᱠᱟᱛᱮ ᱢᱟᱱᱚᱛᱟᱱ ᱵᱟᱲᱟᱪᱚᱨᱚᱬ ᱢᱩᱨᱢᱩ, ᱡᱟᱦᱟᱸᱭ ᱠᱤ ᱱᱚᱣᱟ ᱴᱚᱴᱷᱟ ᱨᱮᱱ ᱚᱞᱪᱤᱠᱤ ᱢᱟᱪᱮᱫ ᱟᱨ ᱚᱞᱪᱤᱠᱤ ᱚᱠᱟ ᱞᱮᱠᱟᱛᱮ ᱚᱲᱟᱜ ᱚᱲᱟᱜ ᱥᱮᱴᱮᱨᱚᱜᱼᱟ, ᱚᱱᱟ ᱞᱟᱹᱜᱤᱫ ᱡᱟᱦᱟᱸᱭ ᱠᱤᱱ ᱠᱩᱨᱩᱢᱩᱴᱩᱭᱮᱫᱼᱟ, ᱢᱟᱱᱚᱛᱟᱱ ᱵᱟᱲᱟᱪᱚᱨᱚᱬ ᱢᱩᱨᱢᱩ ᱜᱚᱢᱠᱮ ᱯᱮᱲᱟ ᱞᱮᱠᱟᱛᱮ ᱠᱤᱱ ᱦᱮᱡ ᱥᱮᱴᱮᱨ ᱟᱠᱟᱱ ᱟᱵᱚ ᱱᱚᱣᱟ ᱜᱚᱝᱜᱟ ᱥᱤᱱᱟᱹᱢ ᱪᱩᱲᱟᱹᱢᱩᱱᱤ ᱛᱩᱯᱩᱱᱟᱹᱭ ᱜᱷᱟᱴ ᱨᱮ ᱡᱟᱦᱟᱸᱭ ᱩᱯᱚᱫᱮᱥᱴᱟ ᱟᱨ ᱵᱟᱝ ᱩᱱᱩᱫᱩᱜ ᱠᱤᱱ ᱛᱟᱦᱮᱸ ᱠᱟᱱᱟ, ᱥᱩᱨᱟᱹᱭ ᱦᱮᱢᱵᱨᱚᱢ, ᱵᱚᱸᱜᱟ ᱛᱟᱞᱟ ᱥᱩᱨᱟᱹᱭ ᱦᱮᱢᱵᱨᱚᱢ ᱨᱤᱱ ᱢᱟᱨᱟᱝ ᱦᱚᱯᱚᱱ ᱥᱟᱶᱛᱟ ᱥᱩᱥᱟᱹᱨᱤᱭᱟᱹ ᱢᱟᱱᱚᱛᱟᱱ ᱥᱚᱭᱞᱮᱱᱫᱨᱚ ᱦᱮᱢᱵᱨᱚᱢ, ᱡᱟᱦᱟᱸᱭ ᱠᱤ ᱵᱚᱰᱟ ᱵᱟᱹᱵᱩ, ᱚᱱᱟ ᱥᱟᱞᱟᱜ ᱛᱮ ᱟᱹᱠᱤᱱ ᱫᱚ ᱡᱮᱜᱮᱛ ᱡᱟᱦᱮᱨ ᱥᱮᱞᱟᱭ ᱯᱩᱠᱷᱨᱤ ᱨᱤᱱ ᱢᱟᱹᱡᱷᱤ ᱵᱟᱵᱟ ᱦᱚᱸ ᱠᱟᱱᱟ ᱠᱤᱱ᱾ ᱯᱮᱲᱟ ᱞᱮᱠᱟ ᱛᱮᱠᱤᱱ ᱦᱮᱡ ᱟᱠᱟᱱ, ᱡᱟᱦᱟᱸᱭ ᱯᱮ ᱵᱟᱲᱟᱭ ᱟᱠᱟᱫ ᱠᱤᱱ, ᱵᱟᱯᱮ ᱵᱟᱲᱟᱭ ᱟᱠᱟᱫ ᱠᱤᱱ, ᱚᱱᱟ ᱞᱟᱹᱭ ᱩᱪᱷᱟᱹᱱ ᱠᱟᱛᱷᱟ ᱞᱟᱹᱠᱛᱤ ᱠᱟᱱᱟ᱾ ᱩᱱᱠᱤᱱ ᱫᱚ ᱡᱟᱢᱰᱤᱦᱟᱹ ᱟᱹᱛᱩ ᱨᱤᱱ ᱢᱚᱦᱮᱥᱣᱚᱨ ᱥᱚᱨᱮᱱ ᱜᱚᱢᱠᱮ ᱛᱤᱠᱤᱱ, ᱡᱟᱦᱟᱸᱭ ᱠᱤ ᱱᱮ ᱦᱟᱹᱞᱤ ᱜᱮ ᱠᱮᱱᱫᱨᱚ ᱥᱟᱦᱤᱛᱭᱚ ᱮᱠᱟᱰᱮᱢᱤ ᱮᱣᱟᱨᱰ ᱠᱤᱱ ᱧᱟᱢ ᱟᱠᱟᱫᱼᱟ᱾ ᱥᱟᱶᱛᱟ ᱤᱯᱤᱞ ᱢᱚᱦᱮᱥᱣᱚᱨ ᱥᱚᱨᱮᱱ ᱜᱚᱢᱠᱮ ᱛᱤᱠᱤᱱ ᱛᱮᱦᱮᱧ ᱟᱹᱠᱤᱱᱟᱜ ᱛᱤ ᱛᱮᱜᱮ ᱱᱚᱣᱟ ᱛᱮᱦᱮᱧ ᱢᱩᱴᱷᱟᱹᱱ ᱥᱮ ᱯᱨᱚᱛᱤᱢᱩᱨᱛᱤ ᱩᱰᱷᱟᱹᱣ ᱥᱟᱹᱜᱩᱱᱚᱜᱼᱟ ᱱᱟᱦᱟᱜ᱾ ᱞᱟᱥᱟᱬᱦᱮᱫ ᱜᱮ ᱫᱷᱚᱨᱚᱢ, ᱞᱟᱥᱟᱬᱦᱮᱫ ᱜᱮ ᱟᱢᱟᱜ ᱢᱟᱭᱟᱢ ᱢᱟᱦᱟᱲᱟ ᱫᱷᱚᱨᱚᱢ, ᱞᱟᱥᱟᱬᱦᱮᱫ ᱜᱮ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝ᱾ ᱢᱮᱱᱟᱢ ᱠᱟᱱᱟ, ᱢᱮᱱᱟᱢ ᱟᱢ ᱫᱚ ᱥᱟᱱᱟᱢ ᱯᱟᱲᱟ ᱜᱮ᱾ ᱫᱟᱬᱟᱣᱟᱠᱟᱱ ᱢᱮᱱᱟᱜ ᱟᱢᱟᱜ ᱦᱟᱦᱟᱲᱟ ᱫᱟᱲᱮ᱾ ᱟᱵᱚ ᱱᱚᱣᱟ ᱴᱷᱟᱶ ᱨᱮᱵᱚ ᱦᱮᱡ ᱥᱮᱴᱮᱨ ᱟᱠᱟᱱᱟ, ᱪᱤᱨ ᱵᱚ ᱦᱤᱯᱤᱲ ᱠᱮᱜᱼᱟ᱾ ᱱᱚᱣᱟ ᱫᱚ ᱟᱹᱰᱤ ᱧᱩᱛ ᱜᱮ ᱧᱮᱞᱚᱜ ᱠᱟᱱᱟ᱾ ᱡᱟᱦᱟᱸ ᱠᱷᱟᱹᱛᱤᱨ ᱛᱮᱦᱮᱧ ᱟᱵᱚ ᱱᱚᱰᱮ ᱟᱵᱚ ᱟᱹᱫᱤᱵᱟᱹᱥᱤ ᱠᱷᱮᱨᱣᱟᱲ ᱠᱚᱵᱚ ᱢᱤᱫ ᱟᱠᱟᱱᱟ, ᱡᱟᱦᱮᱨ ᱜᱟᱲ ᱠᱷᱮᱨᱣᱟᱲ ᱠᱚᱵᱚ ᱢᱤᱫ ᱟᱠᱟᱱᱟ᱾ ᱛᱮᱦᱮᱧ ᱵᱚ ᱮᱛᱚᱦᱚᱵ ᱟᱠᱟᱫ, ᱚᱠᱛᱚ ᱥᱮᱴᱮᱨᱚᱜᱼᱟ ᱟᱜᱟᱢ ᱫᱤᱱ ᱨᱮ ᱟᱫᱚ ᱱᱚᱣᱟ ᱫᱚ ᱢᱤᱫᱩᱱ ᱨᱮᱱᱟᱜ ᱴᱷᱟᱶ, ᱢᱤᱫ ᱨᱮᱱᱟᱜ ᱴᱷᱟᱶ, ᱢᱟᱹᱡᱷᱤ ᱢᱟᱯᱟᱹᱡᱷᱤ, ᱯᱟᱨᱟᱱᱤᱠ ᱯᱟᱨᱜᱟᱱᱟ, ᱥᱟᱱᱟᱢ ᱵᱚᱭᱦᱟ ᱠᱚ, ᱠᱷᱮᱨᱣᱟᱲ ᱦᱚᱯᱚᱱ ᱠᱚ ᱱᱚᱣᱟ ᱴᱷᱟᱶ ᱨᱮᱵᱚ ᱢᱤᱫᱚᱜᱼᱟ᱾ ᱱᱚᱣᱟ ᱫᱚ ᱮᱛᱚᱦᱚᱵ ᱠᱟᱱᱟ᱾ ᱱᱚᱣᱟ ᱴᱷᱟᱶ ᱨᱮ ᱱᱟᱥᱮᱱᱟᱜ ᱤᱧ ᱞᱟᱹᱭ ᱧᱚᱜᱟ, ᱵᱷᱚᱸᱡᱽ ᱵᱤᱨ ᱥᱩᱱᱟᱹᱨᱟᱢ ᱥᱚᱨᱮᱱ ᱫᱚ ᱚᱠᱚᱭ ᱠᱟᱱᱟᱭ? ᱥᱟᱱᱟᱢ ᱠᱚᱵᱚ ᱵᱟᱲᱟᱭᱟ᱾ ᱩᱱᱠᱤᱱ ᱫᱚ ᱵᱟᱵᱚᱱᱦᱟᱹᱴᱤ ᱨᱮᱱ ᱦᱮᱸᱥᱞᱟ ᱯᱚᱧᱪᱟᱭᱮᱛ ᱫᱟᱢᱠᱚᱢ ᱦᱮᱸᱥᱞᱟ ᱟᱹᱛᱩ ᱨᱮᱠᱤᱱ ᱡᱟᱱᱟᱢ ᱞᱮᱱᱟ᱾ ᱡᱟᱦᱟᱸᱭ ᱤᱫᱤ ᱠᱟᱛᱮ ᱟᱵᱚ ᱵᱷᱚᱸᱡᱽ ᱫᱤᱥᱚᱢ ᱨᱮᱱ ᱢᱟᱹᱡᱷᱤ ᱠᱚ, ᱠᱷᱮᱨᱣᱟᱲ ᱦᱚᱯᱚᱱ ᱠᱚ ᱡᱩᱢᱤᱫ ᱞᱮᱫ ᱠᱚ ᱛᱟᱦᱮᱸᱫ, ᱢᱤᱫ ᱞᱮᱫ ᱠᱚ ᱛᱟᱦᱮᱸᱫ, ᱟᱵᱚ ᱱᱚᱣᱟ ᱫᱤᱥᱚᱢ ᱯᱷᱩᱨᱜᱟᱹᱞ ᱞᱟᱹᱜᱤᱫ, ᱫᱤᱥᱚᱢ ᱫᱩᱜ ᱫᱚᱦᱚᱭ ᱞᱟᱹᱜᱤᱫ ᱟᱡ ᱮ ᱩᱨᱟᱹᱱ ᱞᱮᱫ ᱛᱟᱦᱮᱸᱫ, ᱩᱱᱠᱤᱱ ᱦᱩᱭᱩᱜ ᱠᱟᱱᱟ ᱠᱤᱱ ᱥᱩᱱᱟᱹᱨᱟᱢ ᱥᱚᱨᱮᱱ᱾ ᱢᱟᱨᱟᱝ ᱯᱮᱲᱟ ᱱᱤᱛᱚᱜ ᱫᱷᱩᱬᱟ ᱤᱫᱤ ᱦᱩᱭᱩᱜ ᱠᱟᱱᱟ ᱢᱤᱫᱴᱟᱝ ᱛᱷᱟᱯᱚᱱ ᱴᱷᱟᱶ ᱴᱷᱮᱱ᱾ ᱥᱩᱱᱟᱹᱨᱟᱢ ᱥᱚᱨᱮᱱ ᱡᱟᱭ ᱡᱤᱱ᱾ ᱵᱷᱚᱸᱡᱽ ᱵᱤᱨ ᱵᱷᱚᱸᱡᱽ ᱵᱷᱚᱝᱠᱚᱲ ᱥᱩᱱᱟᱹᱨᱟᱢ ᱥᱚᱨᱮᱱ ᱡᱟᱭ ᱡᱤᱱ᱾ ᱵᱷᱚᱸᱡᱽ ᱵᱤᱨ ᱵᱷᱚᱸᱡᱽ ᱵᱷᱚᱝᱠᱚᱲ ᱥᱩᱱᱟᱹᱨᱟᱢ ᱥᱚᱨᱮᱱ ᱡᱟᱭ ᱡᱤᱱ᱾ ᱴᱷᱤᱠ ᱴᱷᱟᱠ ᱧᱚᱜ ᱟᱵᱚᱱ᱾ ᱥᱳᱲᱮ ᱡᱚᱢ ᱪᱟᱹᱞᱩ ᱟᱠᱟᱱᱟ, ᱚᱸᱰᱮᱱᱟᱜ ᱯᱷᱩᱴᱮᱡᱽ ᱠᱟᱹᱴᱤᱡ ᱵᱚᱱ ᱧᱮᱞᱟ᱾ ᱢᱟ ᱜᱚᱢᱠᱮ᱾ ᱥᱩᱯᱚᱨ ᱟᱠᱟᱱᱟ ᱥᱳᱲᱮ᱾ ᱟᱹᱰᱤ ᱵᱮᱥ ᱜᱚᱢᱠᱮ ᱵᱩᱡᱷᱟᱹᱣ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱪᱚᱨᱚᱠ᱾ ᱥᱳᱲᱮ ᱴᱷᱤᱠ᱾ ᱟᱨ ᱵᱟᱝ ᱱᱟᱱᱟ ᱦᱩᱱᱟᱹᱨ ᱠᱷᱮᱞᱳᱰ ᱦᱮᱯᱨᱟᱣ, ᱚᱱᱟ ᱠᱚᱦᱚᱸ ᱱᱚᱣᱟ ᱴᱷᱟᱶ ᱨᱮᱜᱮ ᱦᱩᱭ ᱥᱟᱹᱛᱚᱜᱼᱟ᱾ ᱥᱟᱨ, ᱟᱨ ᱴᱷᱤᱠ᱾ ᱧᱤᱫᱟᱹ ᱵᱮᱲᱟ ᱫᱚ ᱰᱮᱱᱥ ᱦᱮᱯᱨᱟᱣ ᱠᱟᱛᱮ ᱟᱯᱮᱭᱟᱜ ᱵᱮᱯᱟᱨ ᱛᱟᱵᱚᱱ ᱯᱮ᱾ ᱟᱨ ᱯᱩᱨᱩᱫᱷᱩᱞ ᱜᱚᱢᱠᱮ ᱱᱚᱛᱮ ᱨᱮ ᱢᱮᱱᱟᱜ ᱠᱚ ᱛᱟᱵᱚᱱ᱾ ᱚᱠᱚᱭ ᱠᱚ ᱟᱥ ᱛᱮ ᱡᱟᱦᱟᱸ ᱠᱚ ᱥᱟᱯᱲᱟᱣ ᱠᱚᱣᱟ, ᱚᱱᱟ ᱠᱚᱫᱚ ᱡᱷᱚᱛᱚ ᱞᱮᱠᱟ ᱠᱚᱜᱮ ᱴᱷᱤᱠ ᱵᱩᱡᱷᱟᱹᱜ ᱠᱟᱱᱟ᱾ ᱟᱹᱰᱤ ᱥᱤᱵᱤᱞ ᱵᱟᱹᱵᱩ᱾ ᱡᱚᱛᱚ ᱜᱮᱠᱚ ᱠᱩᱥᱤᱭᱟᱜᱼᱟ᱾ ᱥᱤᱵᱤᱞ ᱠᱟᱱ ᱜᱮᱭᱟ᱾ ᱡᱚᱢ ᱡᱚᱢ ᱛᱮ ᱦᱟᱸᱜ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭᱟ ᱜᱚᱢᱠᱮ? ᱤᱧ ᱫᱚ ᱢᱚᱦᱮᱥᱣᱚᱨ ᱥᱚᱨᱮᱱ᱾ ᱟᱪᱪᱷᱟ, ᱟᱹᱵᱤᱱ ᱥᱟᱱᱛᱟᱲ ᱚᱱᱚᱞᱤᱭᱟᱹ, ᱱᱮᱥᱟᱜ ᱚᱠᱟ 2024 ᱠᱮᱱᱫᱨᱚ ᱥᱟᱦᱤᱛᱭᱚ ᱮᱠᱟᱰᱮᱢᱤ ᱯᱩᱨᱚᱥᱠᱟᱨ ᱡᱟᱦᱟᱸ ᱠᱚ ᱪᱷᱟᱹᱴᱭᱟᱹᱨ ᱟᱠᱟᱫᱼᱟ, ᱚᱱᱟ ᱥᱤᱨᱯᱟᱹ ᱥᱟᱱᱛᱟᱲ ᱥᱟᱶᱦᱮᱫ ᱠᱷᱟᱹᱛᱤᱨ ᱚᱱᱟ ᱥᱤᱨᱯᱟᱹ ᱧᱟᱢ ᱞᱟᱹᱜᱤᱫ ᱤᱧ ᱵᱟᱪᱷᱚᱱ ᱟᱠᱟᱱᱟ᱾ ᱛᱚ ᱡᱟᱦᱳ, ᱟᱹᱰᱤ ᱨᱟᱹᱥᱠᱟᱹ ᱨᱮᱱᱟᱜ ᱠᱟᱛᱷᱟ, ᱠᱮᱱᱫᱨᱚ ᱥᱟᱦᱤᱛᱭᱚ ᱮᱠᱟᱰᱮᱢᱤ ᱱᱚᱣᱟ ᱫᱤᱞᱞᱤ ᱯᱟᱦᱴᱟ ᱠᱷᱚᱱ ᱡᱟᱦᱟᱸ ᱩᱪᱷᱟᱹᱱ ᱟᱠᱟᱱ ᱠᱷᱚᱵᱚᱨ ᱵᱮᱣᱨᱟ ᱧᱟᱢ ᱟᱠᱟᱱᱟ ᱡᱮ ᱟᱹᱵᱤᱱ ᱱᱮᱥᱚᱜᱟᱜ ᱠᱮᱱᱫᱨᱚ ᱥᱟᱦᱤᱛᱭᱚ ᱮᱠᱟᱰᱮᱢᱤ ᱥᱟᱱᱛᱟᱲ ᱚᱱᱚᱞᱤᱭᱟᱹ ᱦᱤᱥᱟᱹᱵ ᱛᱮᱵᱤᱱ ᱧᱟᱢᱮᱫᱼᱟ, ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱜᱚᱨᱚᱵᱟᱱ ᱠᱟᱛᱷᱟ᱾ ᱛᱚ ᱡᱟᱦᱳ ᱜᱚᱢᱠᱮ, ᱢᱤᱫᱴᱟᱝ ᱠᱟᱛᱷᱟ ᱵᱤᱱ ᱞᱟᱹᱭᱟ, ᱛᱮᱦᱮᱧ ᱱᱚᱣᱟ ᱯᱷᱩᱞᱵᱟᱲᱤᱭᱟᱹ ᱟᱹᱛᱩ ᱨᱮ ᱦᱮᱡ ᱠᱟᱛᱮ ᱱᱚᱰᱮ ᱱᱚᱜᱼᱚᱭ ᱠᱟᱹᱢᱤ ᱦᱚᱨᱟ ᱦᱩᱭᱩᱜ ᱠᱟᱱ ᱫᱚ ᱪᱮᱫ ᱞᱟᱹᱜᱤᱫ ᱛᱮ, ᱪᱮᱫ ᱱᱟᱹᱯᱤᱛ? ᱱᱚᱣᱟ ᱯᱷᱩᱞᱵᱟᱲᱤᱭᱟᱹ ᱟᱹᱛᱩ ᱫᱚ ᱟᱞᱮ ᱡᱟᱢᱰᱤᱦᱟᱹ ᱢᱚᱣᱡᱟᱹ ᱨᱮᱭᱟᱜ ᱯᱷᱩᱞᱵᱟᱲᱤᱭᱟᱹ ᱟᱹᱛᱩ ᱠᱟᱱᱟ᱾ ᱱᱚᱣᱟ ᱨᱮ ᱟᱹᱰᱤ ᱥᱮᱨᱢᱟ ᱦᱩᱭᱱᱟ, 7 ᱥᱮᱨᱢᱟ ᱜᱟᱱ ᱦᱩᱭᱱᱟ ᱱᱚᱣᱟ ᱜᱟᱶᱛᱟ, ᱟᱨ ᱱᱚᱰᱮ ᱠᱷᱮᱞᱳᱰ ᱦᱮᱯᱨᱟᱣ, ᱱᱟᱱᱟ ᱦᱩᱱᱟᱹᱨ ᱠᱷᱮᱞᱳᱰ ᱦᱮᱯᱨᱟᱣ ᱥᱟᱶᱛᱮ ᱟᱵᱚ ᱠᱷᱮᱨᱣᱟᱲ ᱠᱚᱣᱟᱜ ᱰᱮᱱᱥ ᱦᱮᱯᱨᱟᱣ, ᱱᱚᱝᱠᱟᱱᱟᱜ ᱠᱟᱹᱢᱤ ᱦᱚᱨᱟ ᱠᱚᱠᱚ ᱫᱚᱦᱚ ᱟᱹᱜᱩ ᱟᱠᱟᱫᱼᱟ᱾ ᱛᱚ ᱟᱹᱞᱤᱧᱟᱜ ᱩᱥᱠᱟᱹᱣ ᱩᱫᱩᱜ ᱛᱮ ᱛᱮᱦᱮᱧ ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱᱟᱜ ᱡᱟᱱᱟᱢ ᱢᱟᱦᱟ ᱨᱮ ᱱᱚᱣᱟ ᱠᱚ ᱠᱟᱹᱢᱤ ᱦᱚᱨᱟ ᱠᱚ ᱟᱛᱨᱮᱭᱟ ᱢᱮᱱᱛᱮ ᱱᱩᱠᱩ ᱠᱚᱢᱤᱴᱤ ᱜᱟᱶᱛᱟ ᱠᱚᱧ ᱢᱮᱛᱟᱜ ᱠᱚ ᱛᱟᱦᱮᱸᱫ᱾ ᱤᱧᱟᱹᱜ ᱠᱟᱛᱷᱟ ᱫᱚᱦᱚ ᱠᱟᱛᱮ ᱟᱠᱚ ᱱᱚᱣᱟ ᱯᱷᱮᱵᱽᱨᱩᱣᱟᱨᱤ 4 ᱛᱟᱹᱨᱤᱠᱷ ᱦᱤᱞᱳᱜ ᱱᱚᱣᱟ ᱴᱷᱟᱶ ᱨᱮ ᱩᱱᱠᱤᱱᱟᱜ ᱡᱟᱱᱟᱢ ᱢᱟᱦᱟ ᱢᱟᱱᱟᱣ ᱥᱟᱶᱛᱮ ᱚᱞᱪᱤᱠᱤ ᱦᱮᱯᱨᱟᱣ, ᱥᱟᱶᱛᱟ ᱨᱮᱭᱟᱜ ᱠᱟᱹᱢᱤ ᱦᱚᱨᱟ, ᱢᱟᱹᱡᱷᱤ ᱯᱟᱨᱜᱟᱱᱟ ᱠᱚᱣᱟᱜ ᱠᱟᱹᱢᱤ ᱦᱚᱨᱟ, ᱱᱚᱝᱠᱟᱱᱟᱜ ᱠᱟᱹᱢᱤ ᱦᱚᱨᱟ ᱠᱚ ᱟᱛᱨᱮ ᱠᱮᱜᱼᱟ᱾ ᱡᱩᱫᱤ ᱱᱚᱣᱟ ᱠᱷᱮᱞᱳᱰ ᱦᱮᱯᱨᱟᱣ, ᱱᱚᱣᱟ ᱠᱟᱹᱢᱤ ᱦᱚᱨᱟ ᱠᱚ ᱥᱟᱱᱟᱢ ᱠᱚᱯᱮ ᱟᱛᱨᱮᱭᱟ, ᱢᱮᱱᱠᱷᱟᱱ ᱱᱚᱣᱟ ᱴᱷᱟᱶ ᱨᱮ ᱟᱵᱚ ᱵᱷᱚᱸᱡᱽ ᱨᱤᱱᱤᱡ ᱧᱩᱛᱩᱢᱟᱱ ᱵᱷᱚᱸᱡᱽ ᱠᱚᱝᱠᱟ, ᱵᱷᱚᱸᱡᱽ ᱵᱤᱨ ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱢᱟᱹᱱ ᱵᱚ ᱫᱚᱦᱚᱭᱟ ᱟᱨ ᱩᱱᱠᱤᱱᱟᱜ ᱢᱩᱴᱷᱟᱹᱱ ᱛᱷᱟᱯᱚᱱ ᱞᱟᱹᱜᱤᱫ ᱤᱧ ᱜᱚᱲᱚ ᱥᱚᱦᱚᱫ ᱤᱧ ᱮᱢᱚᱜᱼᱟ ᱟᱨ ᱤᱧᱟᱹᱜ ᱪᱟᱹᱠᱨᱤ ᱴᱟᱠᱟᱛᱮ ᱱᱚᱣᱟ ᱟᱯᱮ ᱱᱚᱣᱟ ᱴᱚᱴᱷᱟ ᱨᱮ ᱩᱱᱠᱤᱱᱟᱜ ᱢᱩᱴᱷᱟᱹᱱ ᱵᱚ ᱫᱚᱲᱚᱢᱟ ᱟᱨ ᱫᱤᱥᱚᱢ ᱦᱚᱲ ᱵᱚᱱ ᱥᱚᱫᱚᱨ ᱟᱠᱚᱣᱟ᱾ ᱟᱞᱮ ᱫᱚ ᱡᱟᱣ ᱠᱷᱚᱱ ᱥᱟᱶᱛᱟ ᱥᱩᱥᱟᱹᱨ ᱠᱟᱹᱢᱤ ᱨᱮ ᱡᱟᱦᱟᱸ ᱞᱮᱠᱟᱞᱮ ᱡᱚᱲᱟᱣ ᱢᱮᱱᱟᱜ ᱞᱮᱭᱟ, ᱚᱱᱠᱟ ᱡᱚᱲᱟᱣ ᱞᱮ ᱛᱟᱦᱮᱱᱟ᱾ ᱥᱟᱶᱛᱮ ᱩᱱᱠᱤᱱᱟᱜ ᱩᱭᱦᱟᱹᱨ ᱟᱨ ᱠᱟᱹᱢᱤ ᱦᱚᱨᱟ, ᱩᱱᱠᱤᱱᱟᱜ ᱩᱫᱽᱜᱟᱹᱣ ᱟᱨ ᱩᱱᱠᱤᱱᱟᱜ ᱟᱫᱚᱨᱥᱚ ᱛᱮ ᱟᱞᱮ ᱡᱚᱛᱚ ᱦᱚᱲ ᱞᱮ ᱛᱟᱲᱟᱢᱟ᱾ ᱟᱨ ᱱᱚᱝᱠᱟ ᱥᱟᱱᱟᱢ ᱜᱚᱢᱠᱮ ᱠᱚᱦᱚᱸ ᱡᱚᱠᱷᱚᱱ ᱠᱚ ᱢᱮᱱ ᱠᱮᱜᱼᱟ, ᱚᱱᱟ ᱠᱷᱟᱹᱛᱤᱨ ᱤᱧ ᱱᱮᱥᱟᱜ ᱫᱚ 2024 ᱨᱮ ᱚᱱᱚᱞᱤᱭᱟᱹ ᱠᱷᱟᱹᱛᱤᱨ ᱤᱧᱟᱹᱜ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ ᱯᱚᱛᱚᱵ ᱠᱷᱟᱹᱛᱤᱨ ᱱᱚᱣᱟ ᱥᱟᱦᱤᱛᱛᱚ ᱮᱠᱟᱰᱮᱢᱤ ᱯᱩᱨᱚᱥᱠᱟᱨ ᱧᱟᱢ ᱞᱟᱹᱜᱤᱫ ᱤᱧ ᱵᱟᱪᱷᱚᱱ ᱟᱠᱟᱱᱟ᱾ ᱚᱱᱟ ᱨᱟᱹᱥᱠᱟᱹ ᱥᱮᱞᱮᱫ ᱵᱟᱹᱧ ᱦᱤᱲᱤᱧ ᱞᱮᱜᱼᱟ᱾ ᱟᱠᱚ ᱠᱚᱣᱟᱜ ᱠᱟᱛᱷᱟ ᱫᱚᱦᱚ ᱠᱟᱛᱮ ᱤᱧᱟᱹᱜ ᱪᱟᱹᱠᱨᱤ ᱴᱟᱠᱟ ᱠᱷᱚᱨᱚᱪ ᱠᱟᱛᱮ ᱱᱚᱣᱟ ᱴᱷᱟᱶ ᱨᱮ ᱛᱮᱦᱮᱧ ᱵᱷᱚᱸᱡᱽ ᱵᱤᱨ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱢᱩᱴᱷᱟᱹᱱᱤᱧ ᱛᱷᱟᱯᱚᱱ ᱠᱮᱜᱼᱟ᱾ ᱤᱧ ᱜᱮ ᱛᱮᱦᱮᱧ ᱱᱮᱣᱛᱟ ᱯᱮᱲᱟ ᱟᱨ ᱢᱟᱲᱟᱝ ᱯᱮᱲᱟ ᱞᱮᱠᱟᱛᱮ ᱤᱧ ᱠᱚ ᱫᱟᱜ ᱫᱟᱨᱟᱢ ᱠᱤᱫᱤᱧᱟ, ᱥᱟᱹᱜᱩᱱ ᱫᱟᱨᱟᱢ ᱠᱤᱫᱤᱧᱟ ᱠᱚ᱾ ᱚᱱᱟᱛᱮ ᱟᱹᱰᱤ ᱟᱹᱰᱤ ᱠᱩᱥᱤᱧ ᱵᱩᱡᱷᱟᱹᱣ ᱠᱮᱜᱼᱟ᱾ ᱚᱱᱟ ᱥᱟᱶᱛᱮ ᱛᱮᱦᱮᱧ ᱤᱧ ᱥᱟᱶᱛᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱱᱮᱣᱛᱟ ᱵᱟᱨᱛᱮ ᱟᱠᱟᱱ ᱢᱟᱹᱡᱷᱤ ᱯᱟᱨᱜᱟᱱᱟ ᱢᱚᱦᱚᱞ ᱠᱚᱦᱚᱸ ᱱᱚᱰᱮ ᱠᱚ ᱥᱮᱴᱮᱨ ᱠᱚ ᱛᱟᱦᱮᱸ ᱠᱟᱱᱟ᱾ ᱟᱨ ᱟᱵᱚ ᱟᱥᱮᱠᱟ ᱨᱟᱭᱨᱚᱝᱯᱩᱨ ᱪᱟᱸᱜᱟ, ᱡᱟᱦᱟᱸ ᱩᱫᱽᱲᱟᱹ ᱨᱮ ᱵᱤᱫᱩ ᱵᱟᱜᱟᱱ ᱢᱮᱱᱟᱜᱼᱟ, ᱚᱱᱟ ᱨᱤᱱ ᱢᱟᱱᱚᱛᱤᱭᱟᱹ ᱥᱩᱛᱨᱮᱛ ᱢᱟᱱ ᱞᱟᱞᱢᱚᱱ ᱢᱟᱨᱰᱤ ᱜᱚᱢᱠᱮ, ᱟᱭᱳ ᱥᱚᱝᱜᱚᱴᱷᱚᱱ ᱨᱤᱱ ᱢᱩᱬᱩᱛᱟᱱ ᱜᱚᱢᱠᱮ ᱢᱟᱱ ᱫᱩᱨᱜᱟ ᱴᱩᱰᱩ, ᱚᱱᱟ ᱥᱟᱶᱛᱮ ᱟᱨ ᱟᱵᱚ ᱟᱥᱮᱠᱟ ᱨᱤᱱᱤᱡ ᱣᱟᱨᱠᱤᱝ ᱯᱨᱮᱥᱤᱰᱮᱱᱴ ᱢᱟᱱ ᱵᱟᱲᱦᱟᱪᱚᱨᱚᱱ ᱢᱩᱨᱢᱩ, ᱚᱱᱟ ᱥᱟᱶᱛᱮ ᱱᱚᱣᱟ ᱱᱩᱢᱟᱹᱜᱟᱹᱣ ᱯᱤᱲ ᱨᱤᱱᱤᱡ ᱯᱟᱨᱜᱟᱱᱟ ᱢᱟᱱ ᱡᱚᱴᱮᱥᱚᱨ ᱢᱩᱨᱢᱩ ᱟᱨ ᱠᱩᱸᱰᱟᱹᱵᱟᱹᱭ ᱯᱤᱲ ᱨᱤᱱᱤᱡ ᱯᱟᱨᱜᱟᱱᱟ ᱢᱟᱸᱜᱟᱛ ᱢᱩᱨᱢᱩ, ᱚᱱᱟ ᱥᱟᱶᱛᱮ ᱟᱨᱦᱚᱸ ᱟᱹᱰᱤᱜᱟᱱ ᱜᱟᱹᱠᱷᱩᱲ ᱜᱚᱢᱠᱮ ᱠᱚ ᱥᱮᱞᱮᱫ ᱠᱚ ᱛᱟᱦᱮᱸ ᱠᱟᱱᱟ᱾ ᱟᱹᱞᱤᱧᱟᱜ ᱠᱟᱹᱢᱤ ᱦᱚᱨᱟ ᱱᱚᱣᱟ ᱥᱟᱨ ᱥᱟᱹᱜᱩᱱ ᱞᱟᱹᱜᱤᱫ ᱱᱚᱣᱟ ᱟᱹᱛᱩ ᱨᱮ, ᱱᱚᱣᱟ ᱯᱷᱩᱞᱵᱟᱲᱤ ᱟᱹᱛᱩ ᱨᱮ ᱢᱩᱴᱷᱟᱹᱱ ᱛᱷᱟᱯᱚᱱ ᱨᱮ ᱡᱟᱦᱟᱸ ᱛᱤᱱᱟᱹᱜ ᱠᱟᱹᱢᱤ ᱦᱚᱨᱟ ᱛᱟᱦᱮᱸ ᱠᱟᱱᱟ, ᱥᱟᱨ ᱥᱟᱹᱜᱩᱱ ᱞᱟᱹᱜᱤᱫ ᱥᱟᱱᱟᱢ ᱠᱚᱣᱟᱜ ᱛᱷᱩᱢ ᱫᱟᱲᱮ ᱢᱮᱱᱟᱜᱼᱟ ᱟᱨ ᱜᱚᱲᱚ ᱥᱚᱦᱚᱫ ᱢᱮᱱᱟᱜᱼᱟ᱾ ᱚᱱᱟ ᱠᱷᱟᱹᱛᱤᱨ ᱛᱮ ᱢᱩᱴᱷᱟᱹᱱ ᱞᱮ ᱵᱟᱹᱭᱥᱟᱹᱣ ᱠᱮᱜᱼᱟ᱾ ᱚᱱᱟᱛᱮ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾